ᱡᱚᱦᱟᱨ ᱜᱮ ᱜᱟᱛᱮ ᱠᱚ, ᱛᱟᱨᱟᱥ ᱡᱤᱭᱚᱱ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱰᱟᱭ ᱧᱟᱢᱟ ᱵᱷᱟᱨᱚᱛᱤᱭᱚ ᱥᱚᱝᱵᱤᱫᱷᱟᱱ ᱨᱮᱭᱟᱜ ᱢᱩᱬᱩᱫ ᱠᱟᱛᱷᱟ ᱠᱚ᱾ ᱪᱮᱫᱟᱜ ᱡᱮ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱨᱮᱭᱟᱜ ᱦᱟᱛᱤᱭᱟᱨ ᱫᱚ ᱥᱚᱝᱵᱤᱫᱷᱟᱱ ᱜᱮ ᱠᱟᱱᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱥᱚᱝᱵᱤᱫᱷᱟᱱ ᱫᱚ ᱪᱮᱫ ᱠᱟᱱᱟ? ᱥᱚᱝᱵᱤᱫᱷᱟᱱ ᱫᱚ ᱫᱤᱥᱚᱢ ᱨᱮᱭᱟᱜ ᱚᱞ ᱟᱠᱟᱱ ᱥᱮ ᱵᱟᱝ ᱚᱞ ᱟᱠᱟᱱ ᱟᱹᱱ ᱟᱹᱨᱤ ᱠᱚ ᱠᱟᱱᱟ, ᱡᱟᱦᱟᱸᱛᱮ ᱥᱚᱨᱠᱟᱨᱟᱜ ᱥᱚᱝᱜᱚᱴᱷᱚᱱ ᱫᱟᱲᱮ ᱟᱨ ᱱᱟᱜᱚᱨᱤᱠ ᱠᱚᱣᱟᱜ ᱦᱚᱠ ᱟᱹᱭᱫᱟᱹᱨ ᱟᱨ ᱟᱠᱚᱣᱟᱜ ᱠᱚᱨᱛᱚᱵᱽᱵᱚ ᱴᱷᱟᱹᱣᱠᱟᱹᱜᱼᱟ᱾ ᱵᱷᱟᱨᱚᱛᱤᱭᱚ ᱥᱚᱝᱵᱤᱫᱷᱟᱱ ᱫᱚ 26 ᱡᱟᱱᱩᱣᱟᱨᱤ 1950 ᱥᱟᱞᱮ ᱨᱮᱠᱚ ᱞᱟᱹᱜᱩ ᱠᱮᱫᱟ᱾ ᱥᱚᱝᱵᱤᱫᱷᱟᱱ ᱵᱮᱱᱟᱣ ᱨᱮ 2 ᱥᱟᱞ 11 ᱢᱟᱹᱦᱱᱟᱹ 18 ᱫᱤᱱ ᱞᱟᱜᱟᱣ ᱞᱮᱱᱟ᱾ ᱵᱷᱟᱨᱚᱛᱤᱭᱚ ᱥᱚᱝᱵᱤᱫᱷᱟᱱ ᱨᱮ 22 ᱵᱷᱟᱜᱽ, 12 ᱚᱱᱩᱥᱩᱪᱤ, 395 ᱚᱱᱩᱪᱷᱮᱫ ᱢᱮᱱᱟᱜᱼᱟ᱾ ᱵᱷᱟᱨᱚᱛᱤᱭᱚ ᱥᱚᱝᱵᱤᱫᱷᱟᱱ ᱨᱮᱱ ᱵᱟᱵᱟ ᱫᱚ ᱰᱚᱠᱴᱚᱨ ᱵᱷᱤᱢᱨᱟᱣ ᱟᱢᱵᱮᱰᱠᱚᱨ ᱠᱚ ᱢᱮᱛᱟᱣᱟᱭᱟ᱾ ᱱᱤᱛᱚᱜ ᱫᱚᱵᱚᱱ ᱧᱮᱞ ᱞᱮᱜᱮ ᱵᱷᱟᱨᱚᱛᱤᱭᱚ ᱥᱚᱝᱵᱤᱫᱷᱟᱱ ᱵᱷᱟᱜᱽ ᱠᱚᱨᱮᱱᱟᱜ ᱢᱩᱬᱩᱫ ᱠᱟᱛᱷᱟ ᱠᱚ᱾ ᱵᱷᱟᱜᱽ 1, ᱱᱚᱣᱟ ᱵᱷᱟᱜᱽ ᱨᱮᱫᱚ ᱥᱚᱝ ᱟᱨ ᱚᱱᱟ ᱨᱮᱭᱟᱜ ᱯᱚᱱᱚᱛ ᱴᱚᱴᱷᱟ ᱠᱚᱨᱮᱱᱟᱜ ᱠᱟᱛᱷᱟ ᱵᱟᱵᱚᱛ ᱚᱞ ᱟᱠᱟᱱᱟ᱾ ᱵᱷᱟᱜᱽ 2, ᱱᱚᱣᱟ ᱵᱷᱟᱜᱽ ᱨᱮᱫᱚ ᱱᱟᱜᱚᱨᱤᱠᱛᱟ ᱨᱮᱭᱟᱜ ᱠᱟᱛᱷᱟ ᱵᱟᱵᱚᱛ ᱚᱞ ᱟᱠᱟᱱᱟ᱾ ᱵᱷᱟᱜᱽ 3, ᱱᱚᱣᱟ ᱵᱷᱟᱜᱽ ᱨᱮᱫᱚ ᱢᱩᱞ ᱚᱫᱷᱤᱠᱟᱨ ᱠᱚᱨᱮᱱᱟᱜ ᱠᱟᱛᱷᱟ ᱵᱟᱵᱚᱛ ᱚᱞ ᱟᱠᱟᱱᱟ᱾ ᱵᱷᱟᱜᱽ 4, ᱱᱚᱣᱟ ᱵᱷᱟᱜᱽ ᱨᱮᱫᱚ ᱨᱟᱡᱽ ᱨᱮᱱᱟᱜ ᱱᱤᱛᱤ ᱱᱤᱨᱫᱮᱥᱚᱠ ᱠᱟᱛᱷᱟ ᱵᱟᱵᱚᱛ ᱚᱞ ᱟᱠᱟᱱᱟ᱾ ᱵᱷᱟᱜᱽ 5, ᱱᱚᱣᱟ ᱵᱷᱟᱜᱽ ᱨᱮᱫᱚ ᱥᱚᱝ ᱨᱮ ᱠᱟᱨᱭᱚᱯᱟᱞᱤᱠᱟ ᱨᱮᱱᱟᱜ ᱨᱟᱥᱴᱨᱚᱯᱚᱛᱤ ᱟᱨ ᱩᱯᱨᱟᱥᱴᱨᱚᱯᱚᱛᱤ ᱯᱚᱫᱽ ᱨᱮᱭᱟᱜ ᱫᱟᱲᱮ ᱠᱟᱛᱷᱟ ᱵᱟᱵᱚᱛ ᱚᱞ ᱟᱠᱟᱱᱟ᱾ ᱵᱷᱟᱜᱽ 6, ᱱᱚᱣᱟ ᱵᱷᱟᱜᱽ ᱨᱮᱫᱚ ᱨᱟᱡᱽ ᱨᱮ ᱠᱟᱨᱭᱚᱯᱟᱞᱤᱠᱟ ᱨᱮᱱᱟᱜ ᱨᱟᱡᱽᱭᱚᱯᱟᱞ ᱯᱚᱫᱽ ᱨᱮᱭᱟᱜ ᱫᱟᱲᱮ ᱠᱟᱛᱷᱟ ᱚᱞ ᱟᱠᱟᱱᱟ᱾ ᱵᱷᱟᱜᱽ 7, ᱱᱚᱣᱟ ᱵᱷᱟᱜᱽ ᱨᱮᱫᱚ ᱯᱟᱹᱦᱞᱤ ᱚᱱᱩᱥᱩᱪᱤ ᱨᱮᱱᱟᱜ ᱠᱟᱛᱷᱟ ᱠᱚ ᱚᱞ ᱟᱠᱟᱱᱟ᱾ ᱵᱷᱟᱜᱽ 8, ᱱᱚᱣᱟ ᱵᱷᱟᱜᱽ ᱨᱮᱫᱚ ᱨᱟᱡᱽ ᱨᱮᱭᱟᱜ ᱥᱚᱝ ᱴᱚᱴᱷᱟ ᱠᱚᱨᱮᱱᱟᱜ ᱠᱟᱛᱷᱟ ᱠᱚ ᱚᱞ ᱟᱠᱟᱱᱟ᱾ ᱵᱷᱟᱜᱽ 9, ᱱᱚᱣᱟ ᱨᱮᱫᱚ ᱯᱚᱧᱪᱟᱭᱮᱛ ᱟᱨ ᱱᱚᱜᱚᱨ ᱯᱟᱞᱤᱠᱟ ᱠᱟᱛᱷᱟ ᱵᱟᱵᱚᱛ ᱚᱞ ᱟᱠᱟᱱᱟ᱾ ᱵᱷᱟᱜᱽ 10, ᱱᱚᱣᱟ ᱨᱮᱫᱚ ᱚᱱᱩᱥᱩᱪᱤᱛ ᱟᱨ ᱡᱚᱱᱡᱟᱛᱤ ᱴᱚᱴᱷᱟ ᱠᱚᱨᱮᱱᱟᱜ ᱠᱟᱛᱷᱟ ᱵᱟᱵᱚᱛ ᱚᱞ ᱟᱠᱟᱱᱟ᱾ ᱵᱷᱟᱜᱽ 11, ᱱᱚᱣᱟ ᱨᱮᱫᱚ ᱥᱚᱝᱜᱷ ᱟᱨ ᱨᱟᱡᱽ ᱛᱟᱞᱟ ᱨᱮᱭᱟᱜ ᱥᱟᱹᱜᱟᱹᱭ ᱵᱟᱵᱚᱛ ᱚᱞ ᱟᱠᱟᱱᱟ᱾ ᱵᱷᱟᱜᱽ 12, ᱱᱚᱣᱟ ᱨᱮᱫᱚ ᱵᱮᱯᱟᱨ, ᱥᱚᱢᱯᱚᱛᱛᱤ ᱮᱢᱟᱱ ᱠᱟᱛᱷᱟ ᱵᱟᱵᱚᱛ ᱚᱞ ᱟᱠᱟᱱᱟ᱾ ᱵᱷᱟᱜᱽ 13, ᱱᱚᱣᱟ ᱨᱮᱫᱚ ᱵᱷᱟᱨᱚᱛ ᱨᱮᱱᱟᱜ ᱨᱟᱡᱽ ᱵᱷᱤᱛᱟᱹᱨ ᱨᱮᱜᱮ ᱵᱮᱯᱟᱨ ᱵᱟᱹᱱᱤᱡᱽ ᱮᱢᱟᱱ ᱠᱚᱨᱮᱱᱟᱜ ᱠᱟᱛᱷᱟ ᱵᱟᱵᱚᱛ ᱚᱞ ᱟᱠᱟᱱᱟ᱾ ᱵᱷᱟᱜᱽ 14, ᱱᱚᱣᱟ ᱨᱮᱫᱚ ᱥᱚᱝᱜᱷ ᱟᱨ ᱨᱟᱡᱽ ᱨᱮᱱᱟᱜ ᱫᱮᱵᱟ ᱥᱮᱵᱟ ᱵᱟᱵᱚᱛ ᱚᱞ ᱟᱠᱟᱱᱟ᱾ ᱵᱷᱟᱜᱽ 15, ᱱᱚᱣᱟ ᱨᱮᱫᱚ ᱱᱤᱨᱵᱟᱪᱚᱱ ᱭᱟᱱᱤ ᱵᱷᱳᱴ ᱨᱮᱭᱟᱜ ᱠᱟᱛᱷᱟ ᱠᱚ ᱚᱞ ᱟᱠᱟᱱᱟ᱾ ᱵᱷᱟᱜᱽ 16, ᱱᱚᱣᱟ ᱨᱮᱫᱚ ᱢᱩᱞᱵᱟᱥᱤ ᱠᱚᱣᱟᱜ ᱟᱨᱚᱠᱪᱷᱚᱱ ᱵᱟᱵᱚᱛ ᱚᱞ ᱟᱠᱟᱱᱟ᱾ ᱵᱷᱟᱜᱽ 17, ᱱᱚᱣᱟ ᱨᱮᱫᱚ ᱨᱟᱡᱽ ᱨᱮᱱᱟᱜ ᱨᱟᱡᱽ ᱵᱷᱟᱥᱟ ᱵᱟᱵᱚᱛ ᱜᱟᱞᱚᱪ ᱟᱠᱟᱱᱟ᱾ ᱵᱷᱟᱜᱽ 18, ᱱᱚᱣᱟ ᱨᱮᱫᱚ ᱟᱯᱟᱛᱠᱟᱞᱤᱱ ᱭᱟᱱᱤ ᱮᱢᱟᱨᱡᱮᱱᱥᱤ ᱠᱟᱛᱷᱟ ᱵᱟᱵᱚᱛ ᱚᱞ ᱟᱠᱟᱱᱟ᱾ ᱵᱷᱟᱜᱽ 19, ᱱᱚᱣᱟ ᱨᱮᱫᱚ ᱨᱟᱥᱴᱨᱚᱯᱚᱛᱤ, ᱨᱟᱡᱽᱡᱚᱯᱟᱞ, ᱥᱚᱝᱥᱚᱫ, ᱵᱤᱫᱷᱟᱱ ᱢᱚᱱᱰᱚᱞ ᱮᱢᱟᱱ ᱠᱚᱣᱟᱜ ᱥᱩᱨᱚᱠᱪᱷᱟ ᱵᱟᱵᱚᱛ ᱚᱞ ᱟᱠᱟᱱᱟ᱾ ᱵᱷᱟᱜᱽ 20, ᱱᱚᱣᱟ ᱨᱮᱫᱚ ᱥᱚᱝᱵᱤᱫᱷᱟᱱ ᱨᱮᱭᱟᱜ ᱥᱚᱝᱥᱳᱫᱷᱚᱱ ᱵᱟᱵᱚᱛ ᱜᱟᱞᱚᱪ ᱟᱠᱟᱱᱟ᱾ ᱵᱷᱟᱜᱽ 21, ᱱᱚᱣᱟ ᱨᱮᱫᱚ ᱨᱟᱡᱽ ᱨᱮᱱᱟᱜ ᱥᱛᱷᱟᱭᱤ ᱵᱟᱵᱚᱛ ᱚᱞ ᱟᱠᱟᱱᱟ᱾ ᱵᱷᱟᱜᱽ 22, ᱱᱚᱣᱟ ᱨᱮᱫᱚ ᱡᱚᱛᱚ ᱨᱮᱱᱟᱜ ᱛᱩᱞᱟᱹᱡᱚᱠᱷᱟ ᱵᱟᱵᱚᱛ ᱚᱞ ᱟᱠᱟᱱᱟ᱾